ᱟᱨ ᱢᱤᱫ ᱜᱷᱟᱹᱲᱤᱡ ᱛᱷᱤᱨᱚᱜ ᱯᱮ, ᱛᱷᱤᱨᱚᱜ ᱯᱮ᱾ ᱛᱷᱤᱨᱚᱜ ᱛᱟᱵᱚᱱ ᱯᱮ, ᱟᱞᱚᱯᱮ ᱠᱟᱹᱢᱩᱣᱟ᱾ ᱯᱟᱵᱽᱞᱤᱠ ᱠᱚ ᱢᱤᱫ ᱜᱷᱟᱹᱲᱤᱡ ᱛᱷᱤᱨ ᱞᱮᱱ ᱛᱟᱠᱚ, ᱦᱟᱞᱞᱟ ᱞᱮᱠᱷᱟᱱ ᱫᱚ ᱡᱟᱦᱟᱸᱴᱟᱜ ᱵᱟᱝ ᱥᱚᱢᱟᱫᱷᱟᱱᱚᱜᱼᱟ᱾ হেল্ল'। পাব্লিক ডিসিশন তো বাং ᱦᱩᱭᱩᱜᱼᱟ ᱛᱚ। মই প্ৰতিগৰাকী দৰ্শকক বিনয়ীভাৱে অনুৰোধ জনাইছোঁ, আমি এটা সিদ্ধান্তত যাম। কাইণ্ডলি আপোনালোকে আমাক অলপ হেল্প কৰক। আমি যাম, এটা সিদ্ধান্তত যাম। আপোনালোকৰ মনোমতে সিদ্ধান্ত আমি ল'ম। আমাৰ বোথ টিমৰ কেপ্টেইনৰ লগত কথা পাতিম। আপোনালোকে কাইণ্ডলি আমাক অলপ হেল্প কৰক। আপোনালোকে কাইণ্ডলি আমাক অলপ হেল্প কৰক, আমি সিদ্ধান্ত ল'ম। আপোনালোকে কাইণ্ডলি আমাক অলপ হেল্প কৰক। আপোনালোকে কাইণ্ডলি আমাক অলপ হেল্প কৰক, আমি এটা ভাল সিদ্ধান্তত যাম, যাতে খেলটো আমি চলাব পাৰোঁ, আমি যাতে শেষ কৰিব পাৰোঁ। আপোনালোকেও চাব আহিছে, যাতে ভাল খেল এটা হয়। আমি ভলাণ্টিয়াৰক কৈছোঁ, আপোনালোকে দৰ্শকক অলপ বুজাই অলপ ৰখাব লাগে। এটা সিদ্ধান্তত যাম, আপোনালোকক অনুৰোধ জনাইছোঁ, আপোনালোকে নিজৰ নিজৰ ঠাইত বহক, আমি খেলটো চলাবৰ কাৰণে এটা সিদ্ধান্তত যাম। আমি প্ৰতিগৰাকী দৰ্শকক কৈছোঁ, আপোনালোকে নিজৰ নিজৰ ঠাইত যাওক। আমি অলপ সময় নিজৰ নিজৰ ঠাইত যাওক। আপোনালোকৰ সহযোগিতা আমি একান্ত মনে বিচাৰি আছোঁ, যাতে কোনেও ল এণ্ড অৰ্ডাৰ চিটুৱেশ্যনটো বেয়া নকৰে। আপোনালোকৰ সাৰ্বিক সহযোগিতা আমি কামনা কৰোঁ। ᱡᱚᱛᱚ ᱫᱚᱨᱥᱚᱠ ᱛᱚ ᱜᱟᱛᱮ ᱠᱚ, ᱧᱮᱞ ᱠᱮᱫᱟ ᱵᱚᱱ, ᱟᱹᱰᱤ ᱢᱟᱨᱟᱝ ᱢᱤᱫᱴᱟᱝ ᱤᱥᱩ ᱦᱩᱭ ᱠᱟᱱᱟ, ᱜᱚᱱᱰᱚᱜᱳᱞ ᱦᱩᱭᱱᱟ᱾ ᱚᱠᱟ ᱫᱚ ᱢᱟᱱᱮ ᱵᱚᱠᱥ ᱵᱷᱤᱛᱨᱤ ᱨᱮ ᱞᱟᱹᱭ ᱫᱟᱠᱚ ᱯᱷᱟᱩᱞ ᱫᱚ ᱵᱟᱝ ᱛᱟᱦᱮᱸ ᱠᱟᱱᱟ, ᱢᱮᱱᱠᱷᱟᱱ ᱯᱷᱟᱩᱞ ᱮ ᱚᱨᱚᱝ ᱠᱟᱜᱼᱟ᱾ ᱟᱨ ᱚᱱᱟ ᱠᱷᱟᱱ ᱛᱮᱜᱮ ᱛᱮᱦᱮᱧ ᱱᱚᱣᱟ ᱟᱹᱰᱤ ᱢᱟᱨᱟᱝ ᱢᱤᱫᱴᱮᱡ ᱤᱥᱩ ᱫᱚ ᱠᱨᱤᱭᱮᱴ ᱮᱱᱟ᱾ ᱟᱫᱚ ᱱᱚᱜᱼᱚ ᱱᱚᱝᱠᱟ ᱧᱮᱧᱮᱞᱤᱭᱟᱹ ᱠᱚᱦᱚᱸ ᱟᱹᱰᱤ ᱠᱚ ᱟᱯᱥᱳᱥ ᱮᱱᱟ, ᱟᱹᱰᱤ ᱠᱚ ᱟᱯᱥᱳᱥ ᱮᱱᱟ᱾ ᱟᱨ ᱚᱱᱠᱟ ᱟᱠᱚᱣᱟᱜ ᱡᱟᱭᱜᱟ ᱵᱮᱨᱮᱫ ᱵᱟᱹᱜᱤ ᱠᱟᱛᱮ ᱯᱷᱤᱞᱰ ᱨᱮᱠᱚ ᱵᱚᱞᱚ ᱪᱟᱵᱟ ᱞᱮᱱᱟ᱾ ᱟᱫᱚ ᱱᱤᱛᱚᱜ ᱰᱤᱥᱤᱥᱚᱱ ᱨᱮ ᱦᱤᱡᱩᱜ ᱠᱟᱱᱟ ᱱᱟᱦᱟᱜ, ᱪᱮᱫ ᱰᱤᱥᱤᱥᱚᱱ ᱠᱚ ᱦᱟᱛᱟᱣ ᱮᱫᱟ, ᱧᱮᱞ ᱦᱚᱪᱚ ᱵᱚᱱᱟᱹᱧ᱾ ᱟᱨ ᱱᱚᱣᱟ ᱫᱚ ᱯᱷᱟᱨᱥᱴ ᱥᱮᱢᱤᱯᱷᱟᱭᱱᱟᱞ ᱠᱷᱮᱞᱟ ᱪᱟᱞᱟᱜ ᱠᱟᱱ ᱛᱟᱦᱮᱱᱟ᱾ খেলপথাৰত বাহিৰত যাব দিয়া হয় আৰু সৰু সৰু যিখিনি আমাৰ যে কণ কণ ল'ৰা ছোৱালীখিনি ᱯᱩᱨᱟᱹ ᱫᱚᱢᱮ ᱰᱩᱵᱮ ᱛᱟᱠᱚ ᱯᱟᱵᱽᱞᱤᱠ᱾ আৰু আমাৰ এইখন টোটেল খালী হৈ থাকিব লাগে। আপোনালোকে কাইণ্ডলি কোনেও বেয়া পাব নালাগে, যাতে আমি খেলখন চলাব পাৰোঁ। কেপ্টেইন, আমাৰ দুয়োটা দলৰ কেপ্টেইনৰ লগত কথা পাতিম। দৰ্শক হৈ গ'ল। দৰ্শক হৈ গ'ল। ᱫᱚᱨᱥᱚᱠ ᱠᱚᱫᱚ ᱢᱚᱱ ᱠᱚ ᱨᱟᱹᱯᱩᱫ ᱮᱱ ᱛᱟᱠᱚᱣᱟ᱾ ᱦᱮᱸ ᱛᱚ᱾ ᱛᱚ ᱜᱟᱛᱮ ᱠᱚ, ᱛᱮᱦᱮᱧᱟᱜ ᱱᱚᱣᱟ ᱠᱷᱮᱞᱟ ᱧᱮᱞ ᱞᱟᱹᱜᱤᱫ ᱛᱮ ᱟᱹᱰᱤ ᱜᱟᱫᱮᱞ ᱜᱮ ᱦᱚᱲ ᱠᱚ ᱡᱟᱣᱨᱟ ᱞᱮᱱᱟ᱾ ᱨᱟᱹᱥᱠᱟᱹᱣᱟᱱ ᱛᱮ ᱛᱮᱦᱮᱧᱟᱜ ᱱᱚᱣᱟ ᱠᱷᱮᱞᱟ ᱧᱮᱞ ᱞᱟᱹᱜᱤᱫ ᱠᱚ ᱦᱮᱡ ᱥᱮᱴᱮᱨ ᱞᱮᱱᱟ ᱟᱯᱟᱱ ᱟᱹᱯᱤᱱ ᱜᱷᱟᱨᱚᱸᱡᱽ ᱵᱟᱹᱜᱤ ᱠᱟᱛᱮ᱾ ᱢᱮᱱᱠᱷᱟᱱ ᱱᱚᱣᱟ ᱛᱟᱞᱟ ᱠᱷᱮᱞᱟ ᱨᱮᱜᱮ ᱱᱚᱜᱼᱚ ᱱᱚᱝᱠᱟᱱᱟᱜ ᱡᱷᱟᱢᱮᱞᱟ ᱦᱩᱭᱱᱟ ᱟᱨ ᱱᱤᱛ ᱫᱷᱟᱹᱵᱤᱡ ᱛᱮ ᱪᱮᱫ ᱦᱚᱸ ᱯᱷᱟᱭᱱᱟᱞ ᱰᱤᱥᱤᱥᱚᱱ ᱨᱮ ᱵᱟᱝ ᱦᱮᱡ ᱟᱠᱟᱱᱟ᱾ ᱟᱫᱚ ᱧᱮᱞᱚᱜ ᱠᱟᱱ ᱜᱮ ᱚᱠᱛᱮ ᱦᱚᱸ, ᱪᱚᱠᱞᱮᱴ, ᱢᱳᱵᱟᱭᱤᱞ ᱩᱠᱩᱨ ᱛᱟᱢ? ᱵᱟᱝ, ᱢᱳᱵᱟᱭᱤᱞ ᱩᱫᱩᱜ ᱦᱩᱭᱩᱜᱼᱟ᱾ ᱟᱫᱚ ᱢᱳᱵᱟᱭᱤᱞᱮᱢ ᱩᱫᱩᱜ ᱞᱮᱠᱷᱟᱡ ᱪᱚᱠᱞᱮᱴ ᱤᱧ ᱮᱢ ᱠᱮᱢᱟ᱾ ᱛᱚ ᱱᱚᱜᱼᱚ ᱱᱚᱝᱠᱟ ᱱᱤᱛ ᱫᱷᱟᱹᱵᱤᱡ ᱛᱮ ᱯᱷᱟᱭᱱᱟᱞ ᱰᱤᱥᱤᱥᱚᱱ ᱨᱮ ᱵᱟᱠᱚ ᱦᱮᱡ ᱠᱟᱱᱟ ᱵᱟᱱᱟᱨ ᱴᱤᱢ ᱨᱮᱱ ᱯᱞᱮᱭᱟᱨ ᱜᱮ᱾ ᱟᱫᱚ ᱪᱮᱫ ᱦᱩᱭᱩᱜ ᱠᱟᱱᱟ, ᱟᱨ ᱱᱚᱜᱼᱚᱭ ᱥᱚᱢᱚᱭ ᱦᱚᱸ ᱟᱹᱰᱤ ᱜᱮ ᱵᱟᱜᱽᱫᱟᱣ ᱮᱱᱟ, ᱟᱨ ᱜᱚᱜᱚ ᱫᱤᱫᱤ ᱢᱟᱹᱭ ᱵᱤᱴᱤ ᱛᱟᱠᱚ ᱦᱚᱸ ᱱᱚᱜᱼᱚ ᱱᱚᱝᱠᱟ ᱟᱹᱰᱤ ᱟᱸᱥ ᱠᱟᱛᱮ ᱛᱮᱦᱮᱧᱟᱜ ᱱᱚᱣᱟ ᱠᱷᱮᱞᱟ ᱧᱮᱞ ᱞᱟᱹᱜᱤᱫ ᱠᱚ ᱦᱮᱡ ᱞᱮᱱᱟ, ᱢᱮᱱᱠᱷᱟᱱ ᱱᱚᱜᱼᱚ ᱱᱚᱝᱠᱟ ᱱᱚᱣᱟ ᱠᱷᱮᱞᱟ ᱟᱹᱣᱨᱤ ᱪᱟᱵᱟᱜ ᱨᱮᱜᱮ ᱱᱚᱜᱼᱚ ᱱᱚᱝᱠᱟᱱᱟᱜ ᱜᱚᱱᱰᱚᱜᱳᱞ ᱦᱩᱭᱱᱟ᱾ ᱟᱨ ᱟᱹᱰᱤ ᱥᱟᱺᱜᱤᱧ ᱥᱟᱺᱜᱤᱧ ᱠᱷᱚᱱ ᱛᱮᱦᱮᱧᱟᱜ ᱱᱚᱣᱟ ᱠᱷᱮᱞᱟ ᱧᱮᱞ ᱞᱟᱹᱜᱤᱫ ᱠᱚ ᱦᱮᱡ ᱞᱮᱱ ᱜᱮᱭᱟ, ᱢᱮᱱᱠᱷᱟᱱ ᱟᱹᱰᱤ ᱩᱛᱟᱹᱨ ᱧᱮᱧᱮᱞᱤᱭᱟᱹ ᱠᱚᱣᱟᱜ ᱢᱚᱱ ᱠᱚᱦᱚᱸ ᱵᱟᱹᱲᱤᱡ ᱮᱱ ᱛᱟᱠᱚᱣᱟ, ᱨᱟᱹᱯᱩᱫ ᱮᱱ ᱛᱟᱠᱚᱣᱟ ᱥᱮ ᱠᱷᱟᱹᱱᱫᱽᱨᱩᱥ ᱱᱟᱠᱚ ᱮᱱᱛᱮ, ᱪᱮᱫᱟᱜ ᱛᱟᱞᱟ ᱠᱷᱮᱞᱟ ᱯᱷᱟᱭᱱᱟᱞ ᱟᱹᱣᱨᱤ ᱦᱩᱭᱩᱜ ᱨᱮᱜᱮ ᱱᱚᱜᱼᱚ ᱱᱚᱝᱠᱟᱱᱟᱜ ᱯᱨᱚᱵᱞᱮᱢ ᱢᱤᱫᱴᱮᱡ ᱠᱨᱤᱭᱮᱴ ᱮᱱᱟ᱾ ᱱᱚᱜᱼᱚ ᱱᱚᱝᱠᱟ ᱟᱨ ᱵᱮᱲᱦᱟᱭ ᱛᱮ ᱧᱮᱞ ᱦᱚᱪᱚ ᱵᱚᱱᱟ, ᱥᱟᱹᱨᱤᱜᱮ ᱟᱹᱰᱤ ᱜᱟᱫᱮᱞ ᱦᱚᱲ ᱜᱮᱠᱚ ᱡᱟᱨᱣᱟ ᱞᱮᱱᱟ, ᱢᱮᱱᱠᱷᱟᱱ ᱱᱤᱛᱚᱜ ᱚᱱᱟ ᱯᱨᱚᱵᱞᱮᱢ ᱦᱩᱭᱮᱱ ᱛᱮ ᱟᱹᱰᱤ ᱩᱛᱟᱹᱨ ᱦᱚᱲ ᱠᱚ ᱪᱟᱞᱟᱣ ᱤᱫᱤᱭᱮᱱᱟ ᱚᱲᱟᱜ ᱛᱮ᱾ ᱚᱱᱠᱟ ᱟᱹᱰᱤ ᱟᱹᱰᱤ ᱜᱟᱫᱮᱞ ᱜᱟᱫᱮᱞ ᱦᱚᱲ ᱚᱱᱠᱟ᱾ ᱟᱫᱚ ᱪᱮᱫ ᱦᱩᱭᱩᱜ ᱠᱟᱱᱟ, ᱱᱤᱛ ᱫᱷᱟᱹᱵᱤᱡ ᱛᱮ ᱱᱚᱣᱟ ᱯᱷᱟᱥᱴ ᱥᱮᱢᱤᱯᱷᱟᱭᱱᱟᱞ ᱚᱠᱟᱴᱟᱜ ᱠᱷᱮᱞᱟ ᱪᱟᱞᱟᱜ ᱠᱟᱱ ᱛᱟᱦᱮᱸᱫ, ᱚᱱᱟ ᱥᱮᱢᱤᱯᱷᱟᱭᱱᱟᱞ ᱠᱷᱮᱞᱟ ᱚᱠᱛᱮ ᱨᱮᱜᱮ ᱚᱱᱠᱟᱱᱟᱜ ᱢᱤᱫᱴᱮᱡ ᱤᱥᱩ ᱠᱨᱤᱭᱮᱴ ᱮᱱᱟ, ᱚᱱᱠᱟᱱᱟᱜ ᱢᱤᱫᱴᱮᱡ ᱵᱷᱩᱞ ᱦᱩᱭᱱᱟ, ᱦᱩᱭ ᱫᱟᱲᱮᱭᱟᱜᱼᱟ ᱨᱮᱯᱷᱟᱨᱤᱭᱟᱜ ᱢᱤᱥᱴᱮᱠ ᱦᱩᱭᱱᱟ ᱥᱮ ᱯᱞᱮᱭᱟᱨᱟᱜ ᱢᱤᱥᱴᱮᱠ ᱦᱩᱭᱱᱟ, ᱵᱟᱹᱧ ᱵᱟᱰᱟᱭᱟ᱾ ᱟᱫᱚ ᱮᱱᱦᱚᱸ ᱚᱱᱠᱟ ᱱᱤᱛ ᱫᱷᱟᱹᱵᱤᱡ ᱛᱮ ᱟᱹᱰᱤ ᱩᱛᱟᱹᱨ ᱦᱚᱲ ᱠᱚ ᱫᱩᱲᱩᱵ ᱨᱩᱣᱟᱹᱲ ᱠᱟᱱᱟ, ᱟᱠᱚᱣᱟᱜ ᱥᱤᱴ ᱠᱚ ᱦᱟᱛᱟᱣ ᱨᱩᱣᱟᱹᱲ ᱠᱟᱜᱼᱟ ᱯᱷᱟᱭᱱᱟᱞ ᱠᱷᱮᱞᱟ ᱧᱮᱞ ᱞᱟᱹᱜᱤᱫ ᱛᱮ᱾ ᱢᱮᱱᱠᱷᱟᱱ ᱟᱹᱰᱤ ᱩᱛᱟᱹᱨ ᱦᱚᱲ ᱫᱚ ᱵᱮᱨᱮᱫ ᱠᱟᱛᱮ ᱠᱚ ᱨᱩᱣᱟᱹᱲ ᱪᱟᱞᱟᱣ ᱮᱱᱟ᱾ ᱟᱫᱚ ᱮᱱᱦᱚᱸ ᱠᱩᱨᱩᱢᱩᱴᱩᱭᱟᱹᱧ ᱢᱩᱪᱟᱹᱫ ᱫᱷᱟᱹᱵᱤᱡ ᱛᱮ ᱛᱮᱦᱮᱧᱟᱜ ᱱᱚᱣᱟ ᱠᱷᱮᱞᱟᱧ ᱧᱮᱞ ᱦᱚᱪᱚ ᱵᱚᱱᱟ ᱪᱮᱫ ᱞᱮᱠᱟ ᱛᱮᱠᱚ ᱯᱷᱟᱭᱱᱟᱞ ᱫᱟ᱾ ᱦᱩᱭ ᱫᱟᱲᱮᱭᱟᱜᱼᱟ ᱴᱟᱭ ᱵᱨᱮᱠᱟᱨ ᱛᱮᱠᱚ ᱯᱷᱟᱭᱱᱟᱞᱟ ᱥᱮ ᱠᱷᱮᱞᱟ ᱛᱮᱠᱚ ᱯᱷᱟᱭᱱᱟᱞᱟ, ᱵᱟᱹᱧ ᱵᱟᱰᱟᱭᱟ᱾ ᱟᱫᱚ ᱚᱱᱠᱟ᱾ ᱦᱮᱸ᱾ ᱳᱭ, ᱳᱭ, ᱳᱭ᱾ ᱛᱚ ᱜᱟᱛᱮ ᱠᱚ, ᱱᱚᱝᱠᱟ ᱯᱞᱮᱭᱟᱨ ᱠᱚᱦᱚᱸ ᱛᱚ ᱢᱟᱥᱚᱭ, ᱪᱮᱫ ᱦᱩᱭ ᱠᱟᱱᱟ ᱵᱚᱞᱮ ᱛᱮᱦᱮᱧᱟᱜ ᱱᱚᱣᱟ ᱠᱷᱮᱞᱟ ᱨᱮ? ᱪᱮᱫ ᱞᱮᱠᱟ ᱦᱩᱭᱱᱟ? ᱛᱤᱱᱟᱹᱜ ᱥᱟᱺᱜᱤᱧ ᱠᱷᱚᱱ ᱯᱮ ᱦᱮᱡ ᱠᱟᱱᱟ, ᱚᱱᱟ ᱞᱟᱦᱟ ᱞᱟᱹᱭ ᱯᱮ᱾ ᱟᱞᱮ ᱱᱤᱛ ᱫᱷᱟᱹᱵᱤᱡ ᱫᱚ ᱠᱩᱪᱩᱜᱟᱸᱣ ᱠᱷᱚᱱ ᱞᱮ ᱦᱮᱡ ᱠᱟᱱᱟ᱾ ᱠᱩᱪᱩᱜᱟᱸᱣ, ᱩᱱᱟᱹᱜ ᱥᱟᱺᱜᱤᱧ ᱠᱷᱚᱱ? ᱟᱨ ᱱᱚᱰᱮ ᱛᱮᱦᱮᱧᱟᱜ ᱱᱚᱣᱟ ᱠᱷᱮᱞᱟ ᱨᱮ ᱪᱮᱫ ᱨᱮᱭᱟᱜ ᱯᱨᱚᱵᱞᱮᱢ ᱠᱨᱤᱭᱮᱴ ᱮᱱᱟ? ᱚᱱᱟ ᱠᱷᱟᱱ ᱛᱮ ᱢᱟᱱᱮ ᱱᱤᱛ ᱫᱷᱟᱹᱵᱤᱡ ᱛᱮ ᱡᱟᱦᱟᱱᱟᱜ ᱯᱷᱟᱭᱱᱟᱞ ᱰᱤᱥᱤᱥᱚᱱ ᱨᱮᱜᱮ ᱯᱞᱮᱭᱟᱨᱥ ᱠᱚ ᱥᱮ ᱴᱤᱢ ᱠᱚ ᱵᱟᱠᱚ ᱦᱤᱡᱩᱜ ᱠᱟᱱᱟ, ᱪᱮᱫ ᱠᱟᱱᱟ ᱢᱮᱱ ᱤᱥᱩ ᱫᱚ? ᱱᱚᱰᱮ ᱯᱞᱮᱭᱟᱨᱥ ᱠᱚᱣᱟᱜ ᱵᱷᱩᱞ ᱥᱮ ᱨᱮᱯᱷᱟᱨᱤᱭᱟᱜ ᱵᱷᱩᱞ ᱫᱚ ᱵᱟᱹᱧ ᱢᱮᱱᱮᱫ ᱠᱟᱱᱟ᱾ ᱫᱩᱨᱵᱷᱟᱜᱽᱭᱚᱡᱚᱱᱚᱠ ᱛᱮ ᱱᱚᱝᱠᱟᱱᱟᱜ ᱜᱷᱚᱴᱚᱱᱟ ᱫᱚ ᱜᱷᱚᱴᱟᱣ ᱮᱱᱟ ᱟᱨ ᱚᱱᱟ ᱥᱚᱢᱟᱫᱷᱟᱱ ᱞᱟᱹᱜᱤᱫ ᱛᱷᱚᱲᱟ ᱯᱨᱚᱵᱞᱮᱢ ᱦᱩᱭ ᱠᱟᱱᱟ᱾ ᱱᱤᱛᱚᱜ ᱛᱷᱚᱲᱟ, ᱱᱤᱛᱚᱜ ᱫᱚ ᱥᱚᱢᱟᱫᱷᱟᱱ ᱨᱮ ᱦᱮᱡ ᱮᱱᱟ, ᱰᱨᱚ ᱠᱚ ᱫᱚᱦᱚᱭᱮᱱᱟ ᱟᱨ ᱱᱤᱛᱚᱜ ᱯᱮᱱᱟᱞᱴᱤ ᱥᱩᱴ ᱟᱣᱩᱴ ᱦᱩᱭᱩᱜ ᱠᱟᱱᱟ᱾ ᱟᱪᱪᱷᱟ᱾ ᱢᱮᱱ ᱠᱮᱭᱟ ᱞᱟᱝ ᱮᱠᱥᱤᱰᱮᱱᱴ ᱜᱮ ᱦᱩᱭᱱᱟ ᱠᱷᱮᱞᱟ᱾ ᱦᱮᱸ, ᱟᱪᱪᱷᱟ᱾ ᱚᱱᱟ ᱡᱟᱦᱟᱸ ᱵᱷᱩᱞ ᱫᱚᱥ ᱠᱟᱛᱮ ᱞᱟᱵᱷ ᱵᱟᱹᱱᱩᱜᱼᱟ᱾ ᱞᱟᱵᱷ ᱵᱟᱹᱱᱩᱜᱼᱟ᱾ ᱛᱚ ᱱᱚᱣᱟ ᱥᱮᱢᱤ ᱯᱷᱟᱭᱱᱟᱞ ᱠᱷᱮᱞᱟ ᱢᱟ ᱡᱮᱱᱚ ᱱᱩᱠᱩᱣᱟᱜ ᱠᱷᱮᱞᱟ ᱢᱟ ᱚᱱᱠᱟ ᱜᱮ, ᱚᱱᱠᱟ ᱛᱮ ᱯᱟᱨᱚᱢᱚᱜᱼᱟ᱾ ᱱᱤᱛᱚᱜ ᱢᱟ ᱟᱨ ᱵᱟᱨᱭᱟ ᱠᱷᱮᱞᱟ ᱢᱮᱱᱟᱜᱼᱟ᱾ ᱴᱷᱤᱠ, ᱡᱟᱹᱨᱩᱲ, ᱦᱮᱸ᱾ ᱥᱮᱠᱮᱱᱰ ᱥᱮᱢᱤ ᱯᱷᱟᱭᱱᱟᱞ ᱟᱨ ᱯᱷᱟᱭᱱᱟᱞ᱾ ᱛᱚ ᱱᱚᱣᱟ ᱠᱷᱮᱞᱟ ᱫᱚ ᱱᱚᱜᱼᱚᱭ ᱱᱤᱛᱚᱜ 5:30 ᱵᱟᱡᱟᱜ ᱠᱟᱱᱟ, ᱪᱮᱫ ᱞᱮᱠᱟᱛᱮ ᱱᱚᱣᱟ ᱠᱷᱮᱞᱟ ᱫᱚ ᱚᱱᱟ ᱫᱚ ᱦᱩᱭᱩᱜᱼᱟ? ᱯᱮᱱᱟᱞᱴᱤ ᱥᱩᱴ ᱟᱣᱩᱴ ᱛᱮᱜᱮ, ᱟᱪᱪᱷᱟ, ᱦᱩᱭᱩᱜᱼᱟ᱾ ᱟᱪᱪᱷᱟ, ᱴᱷᱤᱠ ᱜᱮᱭᱟ᱾ ᱡᱩᱫᱤ ᱯᱞᱮᱭᱟᱨ ᱠᱚ ᱠᱩᱥᱤ ᱞᱮᱱᱠᱷᱟᱱ᱾ ᱛᱚ ᱴᱷᱤᱠ ᱜᱮᱭᱟ, ᱟᱭᱢᱟ ᱥᱟᱨᱦᱟᱣ ᱛᱟᱦᱮᱱᱟ᱾ ᱴᱷᱤᱠ, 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 ᱴᱷᱤᱠ᱾ ᱟᱭᱢᱟ ᱥᱟᱨᱦᱟᱣ᱾ ᱟᱹᱞᱤᱧ ᱦᱚᱸ ᱮᱱᱛᱮᱫ ᱢᱟ ᱟᱹᱞᱤᱧ ᱧᱩᱛᱩᱢ ᱛᱮ᱾ ᱦᱮᱸ, ᱛᱚ ᱤᱧᱟᱹᱜ ᱪᱮᱱᱮᱞ ᱵᱟᱵᱮᱱ ᱥᱟᱵᱥᱠᱨᱟᱭᱤᱵ ᱠᱷᱟᱡ ᱫᱚ ᱥᱟᱵᱥᱠᱨᱟᱭᱤᱵ ᱠᱟᱜ ᱵᱮᱱ ᱦᱟᱸᱜ᱾ ᱟᱭᱢᱟ ᱡᱚᱦᱟᱨ᱾ ᱟᱭᱢᱟ ᱥᱟᱨᱦᱟᱣ, ᱪᱚᱠᱞᱮᱴ ᱮᱢ ᱟᱹᱞᱤᱧ ᱧᱩᱛᱩᱢ ᱛᱮ᱾ ᱛᱚ ᱜᱟᱛᱮ ᱠᱚ, ᱱᱚᱝᱠᱟ ᱟᱹᱰᱤ ᱟᱥ ᱨᱮᱜᱮ ᱢᱮᱱᱟᱜ ᱠᱚᱣᱟ ᱱᱤᱛ ᱫᱷᱟᱹᱵᱤᱡ ᱛᱮ᱾ ᱦᱮᱸ? ᱵᱟᱹᱧ ᱦᱮᱡ ᱧᱟᱢ ᱞᱮᱫ ᱠᱚ᱾ ᱵᱟᱹᱧ ᱦᱮᱡ ᱧᱟᱢ ᱞᱮᱫ᱾ ᱦᱟᱸᱰᱮ ᱵᱚᱞᱮ ᱯᱷᱟᱩᱞ ᱦᱩᱭᱱᱟ ᱥᱮ ᱪᱮᱫ ᱞᱮᱠᱟ ᱵᱚᱠᱥ ᱵᱷᱤᱛᱨᱤ ᱨᱮ᱾ ᱟᱫᱚ ᱚᱨᱚᱝ ᱠᱮᱫᱟᱭ ᱵᱚᱞᱮ ᱯᱷᱟᱩᱞ, ᱟᱫᱚ ᱚᱱᱮ ᱰᱟᱭᱨᱮᱠᱴ ᱯᱮᱱᱟᱞᱴᱤ ᱠᱤᱠ ᱮ ᱮᱢᱟ ᱠᱚ ᱠᱟᱱ ᱛᱟᱞᱮᱭᱟ᱾ ᱪᱮᱫ ᱵᱟᱝ, ᱟᱥᱚᱞ ᱠᱟᱛᱷᱟ ᱫᱚ ᱩᱱᱟᱹᱜ ᱢᱚᱡᱽ ᱫᱚ ᱵᱟᱹᱧ ᱦᱮᱡ ᱧᱟᱢ ᱞᱮᱫ ᱠᱚᱣᱟ ᱛᱷᱚᱨ᱾ ᱛᱚ ᱜᱟᱛᱮ ᱠᱚ, ᱱᱚᱣᱟ ᱱᱤᱛᱚᱜ ᱫᱚ ᱯᱷᱟᱭᱱᱟᱞ ᱰᱤᱥᱤᱥᱚᱱ ᱫᱚ ᱱᱚᱣᱟ ᱜᱮ ᱦᱩᱭᱱᱟ ᱵᱚᱞᱮ ᱱᱩᱠᱩ ᱚᱠᱟᱴᱟᱜ ᱫᱚ ᱱᱚᱣᱟ ᱠᱷᱮᱞᱟ ᱤᱭᱟᱹ ᱦᱩᱭ ᱞᱮᱱ, ᱱᱚᱣᱟ ᱠᱷᱮᱞᱟ ᱫᱚ ᱱᱤᱛᱚᱜ ᱯᱮᱱᱟᱞᱴᱤ ᱠᱤᱠ ᱟᱣᱩᱴ ᱛᱮ ᱢᱩᱪᱟᱹᱫᱚᱜᱼᱟ, ᱚᱱᱠᱟ᱾ ᱱᱩᱭ ᱫᱚ ᱠᱟᱱᱟᱭ ᱜᱳᱞᱠᱤᱯᱟᱨ ᱵᱟᱞᱮ᱾ ᱦᱟᱭ᱾ ᱟᱫᱚ ᱱᱚᱜᱼᱚ ᱱᱚᱝᱠᱟ᱾ ᱚᱠᱚᱭᱴᱟᱜ ᱵᱟᱹᱧ ᱦᱮᱡ ᱛᱤᱭᱟᱹᱜ ᱞᱮᱫᱮᱭᱟ᱾ ᱟᱹᱨᱤᱭᱟ᱾ ᱳ, ᱥᱚᱨᱤ, ᱥᱚᱨᱤ, ᱥᱚᱨᱤ᱾ ᱦᱟᱯᱳᱭ, ᱵᱷᱤᱰᱤᱭᱳ ᱨᱮᱯᱮ ᱧᱮᱞᱟ ᱱᱟᱦᱟᱜ᱾ ᱛᱚ ᱜᱟᱛᱮ ᱠᱚ, ᱧᱮᱞ ᱠᱮᱫᱟ ᱵᱚᱱ ᱱᱚᱣᱟ ᱚᱠᱟᱴᱟᱜ ᱫᱚ ᱯᱷᱟᱨᱥᱴ ᱥᱮᱢᱤᱯᱷᱟᱭᱱᱟᱞ ᱠᱷᱮᱞᱟ ᱛᱟᱦᱮᱸ ᱠᱟᱱ, ᱱᱚᱣᱟ ᱫᱚ ᱴᱟᱭ ᱵᱨᱮᱠᱟᱨ ᱠᱤᱠ ᱛᱮ ᱚᱠᱚᱭ ᱫᱚ ᱪᱤᱨᱟᱝ ᱨᱮᱱ ᱴᱤᱢ ᱠᱚ ᱛᱟᱦᱮᱸ ᱠᱟᱱ᱾ ᱪᱮᱫ ᱧᱩᱛᱩᱢ ᱭᱟ ᱩᱱᱠᱩ? ᱪᱮᱫ ᱪᱤᱨᱟᱝ ᱨᱮᱱ ᱫᱚ ᱪᱮᱫ ᱧᱩᱛᱩᱢ ᱛᱟᱦᱮᱸ ᱠᱟᱱ ᱛᱟᱠᱚᱣᱟ? ᱛᱤᱞᱠᱟᱹ ᱢᱟᱹᱡᱷᱤ᱾ ᱵᱟᱵᱟ ᱛᱤᱞᱠᱟᱹ ᱢᱟᱹᱡᱷᱤ, ᱵᱟᱵᱟ ᱛᱤᱞᱠᱟᱹ ᱢᱟᱹᱡᱷᱤ FC, ᱩᱱᱠᱩ ᱫᱚ ᱠᱚ ᱯᱷᱟᱭᱱᱟᱞ ᱨᱮᱠᱚ ᱮᱱᱴᱨᱤ ᱠᱮᱫᱟ᱾ ᱟᱨ ᱢᱤᱫ ᱜᱷᱟᱹᱲᱤ ᱛᱟᱭᱚᱢ ᱠᱷᱟᱱ ᱜᱮ ᱟᱨ ᱢᱤᱫᱴᱮᱡ ᱥᱮᱢᱤᱯᱷᱟᱭᱱᱟᱞ, ᱥᱮᱠᱮᱱᱰ ᱥᱮᱢᱤᱯᱷᱟᱭᱱᱟᱞ ᱵᱚᱱ ᱧᱮᱞᱟ᱾ ᱟᱫᱚ ᱱᱚᱣᱟ ᱫᱚ, ᱱᱚᱣᱟ ᱦᱚᱸ ᱯᱟᱥᱮᱡ ᱚᱱᱠᱟ ᱴᱟᱭ ᱵᱨᱮᱠᱟᱨ ᱠᱤᱠ ᱛᱮᱜᱮ ᱠᱚ ᱯᱟᱨᱚᱢᱟ᱾ ᱛᱚ ᱜᱟᱛᱮ ᱠᱚ, ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱚᱠᱟ ᱫᱚ 25 ᱚᱠᱴᱳᱵᱚᱨ ᱪᱟᱸᱫᱳ ᱥᱮ 25 ᱛᱟᱹᱨᱤᱠᱷ, ᱱᱚᱣᱟ ᱚᱠᱟ ᱫᱚ ᱡᱚᱱᱟᱠᱤ ᱠᱞᱟᱵᱽ ᱠᱟᱢ ᱞᱟᱭᱵᱨᱮᱨᱤ ᱨᱮᱭᱟᱜ ᱯᱷᱟᱣᱩᱱᱰᱮᱥᱚᱱ ᱰᱮ ᱧᱩᱛᱩᱢ ᱛᱮ ᱚᱠᱟ ᱫᱚ ᱱᱚᱰᱮ one day knock out football tournament ᱠᱚ ᱚᱨᱟᱢᱮᱫ ᱠᱟᱱ, ᱱᱤᱭᱟᱹ ᱥᱮᱨᱢᱟ ᱦᱚᱸ ᱚᱱᱠᱟ ᱠᱚ ᱚᱨᱟᱢ ᱞᱮᱫᱟ᱾ ᱢᱮᱱᱠᱷᱟᱱ ᱡᱟᱣ ᱵᱚᱪᱷᱚᱨ ᱜᱮ ᱟᱹᱰᱤ ᱢᱚᱡᱽ ᱪᱟᱞᱟᱜ, ᱟᱹᱰᱤ ᱢᱚᱡᱽ ᱠᱷᱮᱞᱟ ᱠᱚ ᱦᱩᱭ ᱯᱟᱨᱚᱢᱚᱜ ᱠᱟᱱ ᱛᱟᱦᱮᱱᱟ, ᱢᱮᱱᱠᱷᱟᱱ ᱱᱤᱭᱟᱹ ᱵᱚᱪᱷᱚᱨ ᱫᱚ ᱚᱠᱟ ᱵᱷᱟᱜᱽ ᱛᱮ ᱪᱚ ᱥᱮ ᱚᱠᱟ ᱞᱮᱠᱟᱱᱟᱜ ᱯᱨᱚᱵᱞᱮᱢ ᱠᱟᱠᱷᱟᱱ ᱛᱮ ᱪᱚ ᱛᱷᱚᱲᱟ ᱜᱟᱱ ᱯᱨᱚᱵᱞᱮᱢ ᱠᱨᱤᱭᱮᱴ ᱮᱱᱟ ᱥᱮ ᱛᱷᱚᱲᱟ ᱵᱟᱹᱲᱤᱡ ᱦᱩᱭᱱᱟ᱾ ᱟᱨ ᱚᱱᱟ ᱠᱟᱠᱷᱟᱱ ᱛᱮ ᱦᱚᱸᱜᱼᱚᱭ ᱢᱩᱪᱟᱹᱫ ᱚᱠᱛᱮ ᱨᱮᱦᱚᱸ ᱱᱤᱛᱚᱜ 6 ᱵᱟᱡᱟᱜ ᱞᱟᱹᱜᱤᱫᱚᱜ ᱠᱟᱱᱟ, ᱢᱮᱱᱠᱷᱟᱱ ᱱᱤᱛ ᱦᱚᱸ ᱯᱷᱟᱭᱱᱟᱞ ᱵᱟᱝ ᱦᱩᱭ ᱠᱟᱱᱟ᱾ ᱮᱱᱛᱮ ᱛᱟᱞᱟᱨᱮ ᱢᱤᱫᱴᱮᱡ ᱯᱨᱚᱵᱞᱮᱢ ᱠᱨᱤᱭᱮᱴ ᱞᱮᱱᱟ, ᱚᱱᱟ ᱠᱟᱠᱷᱟᱱ ᱛᱮᱜᱮ ᱦᱚᱸᱜᱼᱚᱭ ᱱᱤᱛ ᱫᱷᱟᱹᱵᱤᱡ ᱛᱮ ᱯᱷᱟᱭᱱᱟᱞ ᱵᱟᱝ ᱦᱩᱭ ᱫᱟᱲᱮ ᱠᱟᱣᱫᱟ᱾ ᱟᱨ ᱯᱷᱟᱭᱱᱟᱞ ᱫᱚ ᱦᱩᱭᱩᱜ ᱜᱮᱭᱟ, ᱢᱮᱱᱠᱷᱟᱱ ᱴᱟᱭ ᱵᱨᱮᱠᱟᱨ ᱠᱤᱠ ᱛᱮ ᱦᱩᱭ ᱫᱟᱲᱮᱭᱟᱜᱼᱟ, ᱯᱷᱟᱭᱱᱟᱞ ᱫᱚ ᱦᱩᱭᱩᱜᱼᱟ᱾ ᱱᱤᱛᱚᱜ ᱫᱚ ᱦᱩᱭᱩᱜᱼᱟ ᱥᱮᱠᱮᱱᱰ ᱥᱮᱢᱤᱯᱷᱟᱭᱱᱟᱞ᱾ ᱠᱮᱪᱟᱞ ᱜᱮ ᱦᱩᱭᱩᱜᱼᱟ᱾ ᱱᱚᱜᱼᱚ ᱱᱚᱝᱠᱟ ᱱᱤᱛ ᱫᱷᱟᱹᱵᱤᱡ ᱛᱮ ᱜᱚᱜᱚ ᱫᱤᱫᱤ ᱢᱟᱹᱭ ᱵᱤᱴᱤ ᱛᱟᱠᱚ ᱦᱚᱸ ᱠᱚᱭᱚᱜ ᱦᱚᱨ ᱨᱮ ᱢᱮᱱᱟᱜ ᱠᱚᱣᱟ ᱟᱨ ᱛᱮᱦᱮᱧᱟᱜ ᱠᱷᱮᱞᱟ ᱧᱮᱞ ᱢᱩᱪᱟᱹᱫ ᱟᱠᱚ ᱢᱮᱱᱛᱮ ᱱᱤᱛ ᱫᱷᱟᱹᱵᱤᱡ ᱛᱮ ᱠᱚᱭᱚᱜ ᱦᱚᱨ ᱨᱮᱜᱮ ᱢᱮᱱᱟᱜ ᱠᱚᱣᱟ᱾ ᱟᱫᱚ ᱧᱮᱞᱚᱜ ᱠᱟᱱ ᱜᱮᱭᱟ ᱦᱟᱸᱜ᱾ কাৰণ ওৱান ডে কম্পিটিশ্যন। এতিয়া ৰেফাৰী আহিব লাগে, ছেকেণ্ড ছেমি ফাইনেলৰ কেপ্টেইন দুজন ইয়াত থাকিব লাগে আৰু ফাইনেলত যোনটো দল ইতিমধ্যে উপস্থিত হৈছে, সেই দলৰ কেপ্টেইন আহিব লাগে, ইয়াত থাকিব লাগে। ᱵᱷᱚᱞᱮᱱᱴᱤᱭᱟᱨ ᱠᱚᱲᱟ ᱠᱚ ᱱᱚᱰᱮ ᱦᱤᱡᱩᱜ ᱛᱟᱵᱚᱱ ᱯᱮ ᱡᱚᱛᱚ ᱜᱮ, ᱠᱟᱨᱚᱱ ᱱᱤᱛᱚᱜ ᱴᱚᱥ ᱨᱮᱭᱟᱜ, ᱴᱚᱥ ᱢᱟᱫᱽᱫᱷᱚᱢ ᱛᱮ ᱱᱚᱣᱟ ᱠᱷᱮᱞᱟ ᱵᱚᱱ, ᱪᱩᱲᱟᱱᱛᱚ ᱠᱷᱮᱞᱟ ᱵᱚᱱ ᱢᱩᱪᱟᱹᱫᱟ᱾ পুখুৰীয়াৰ কেপ্টেইন আৰু জি আৰ ঝৰ্ণাৰ কেপ্টেইন। এইখিনি বাকী দুটা টিম আৰু ৰেফাৰী বাদে বাকী যিখিনি আছে আমাৰ ঠাইটো খালী কৰি দিয়ক। আহিব, অলপ পিছত আহক। আপোনালোকক আহিব, অলপ পিছত আহক। এইফালে পিছুৱাই যোৱা। ᱢᱟ, ᱴᱚᱥ ᱯᱮ, ᱴᱚᱥ ᱯᱮ᱾ কোনে কিক কৰিব? টছত ফাইনেলত যাব। হয়, টছত ফাইনেলত যাব চিধা। যে দল জিতবে, ওরা ফাইনালে যাবে টসে। ᱯᱩᱠᱷᱩᱨᱤᱭᱟᱹ ᱫᱚ ᱮᱛᱤᱭᱟ ᱯᱷᱟᱭᱱᱟᱞ ᱠᱷᱮᱞᱟ ᱨᱮᱭᱟᱜ ᱵᱟᱵᱟ ᱛᱤᱞᱠᱟ ᱢᱟᱹᱡᱷᱤᱨ ᱠᱮᱯᱴᱮᱱ, ᱵᱟᱵᱟ ᱛᱤᱞᱠᱟ ᱢᱟᱹᱡᱷᱤᱨ ᱠᱮᱯᱴᱮᱱ, ᱵᱟᱵᱟ ᱛᱤᱞᱠᱟ ᱢᱟᱹᱡᱷᱤᱨ ᱠᱮᱯᱴᱮᱱ আহিব লাগে। ᱵᱟᱵᱟ ᱛᱤᱞᱠᱟ ᱢᱟᱹᱡᱷᱤ ᱨᱮᱱ ᱠᱮᱯᱴᱮᱱ, ᱟᱢ ᱱᱚᱰᱮ ᱦᱤᱡᱩᱜ ᱢᱮ᱾ ᱵᱟᱵᱟ ᱛᱤᱞᱠᱟ ᱢᱟᱹᱡᱷᱤᱨ ᱠᱮᱯᱴᱮᱱ আহিব লাগে। ᱢᱟ ᱛᱚ, ᱢᱟ ᱛᱚ᱾ ᱛᱷᱚᱲᱟ ᱥᱟᱦᱟ ᱧᱚᱜ ᱚᱸᱰᱮ ᱡᱟᱭᱜᱟ᱾ আমাৰ ৰেফাৰী মহোদয়ে জনাব ফাইনেল ডিচিশ্যনটো কি হ'ল। কাৰণে আমাৰ আদিবাসী ৱেলফেয়াৰ এণ্ড ডেভেলপমেণ্ট কাউন্সিলৰ এক্সিকিউটিভ মেম্বাৰ ছাৰ ইয়াত আছে, তাক আমি সংক্ষিপ্তভাৱে দুআষাৰ কোৱাৰ কাৰণে অনুৰোধ জনালোঁ। ᱯᱟᱹᱦᱤᱞ ᱨᱮ ᱛᱮᱦᱮᱧ ᱡᱚᱱᱟᱠᱤ ᱠᱞᱟᱵᱽ ᱨᱮᱱ ᱠᱮᱯᱴᱮᱱ, ᱯᱨᱮᱥᱤᱰᱮᱱᱴ ᱟᱨ ᱩᱱᱠᱤᱱ ᱨᱮ ᱥᱟᱶ ᱠᱟᱹᱢᱤᱭᱟᱹ ᱨᱮᱱ ᱛᱤᱱᱟᱹᱜ ᱢᱮᱱᱟᱜ ᱠᱚ, ᱡᱚᱛᱚ ᱠᱚ ᱡᱚᱦᱟᱨ ᱤᱧ᱾ ᱛᱚᱵᱮ ᱱᱚᱣᱟ ᱠᱷᱮᱞᱟ ᱵᱚᱱ বাকী সকলো কাৰ্যসূচী ইয়াতে সমাপ্ত ঘোষণা কৰা হ'ল। ধন্যবাদ।